ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧ ᱫᱚ ᱩᱨᱢᱤᱞᱟ ᱫᱤᱫᱤ ᱛᱤᱠᱤᱱᱟᱜ ᱵᱟᱭᱳᱜᱨᱟᱯᱷᱤ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱪᱚᱞᱚ ᱛᱚᱵᱮ ᱚᱱᱟᱜᱤᱧ ᱩᱫᱩᱜ ᱥᱚᱫᱚᱨ ᱟᱵᱚᱱ ᱠᱟᱱᱟ, ᱪᱚᱞᱚ ᱵᱚᱱ ᱧᱮᱞ ᱞᱮᱜᱮ᱾ ᱩᱨᱢᱤᱞᱟ ᱫᱤᱫᱤ ᱛᱤᱠᱤᱱᱟᱜ ᱫᱤᱥᱚᱢ ᱫᱚ ᱦᱩᱭᱩᱜ ᱠᱟᱱᱟ ᱥᱚᱨᱚ ᱳᱰᱤᱥᱟ, ᱟᱨ ᱯᱷᱟᱥᱴ ᱟᱞᱵᱟᱢ ᱛᱟᱹᱠᱤᱱ ᱫᱚ ᱦᱩᱭᱩᱜ ᱠᱟᱱᱟ ᱮ ᱯᱮᱲᱟ ᱵᱩᱰᱤ ᱟᱹᱰᱤᱢ ᱪᱚᱨᱚᱠᱟ᱾ ᱤᱱᱟᱹ ᱯᱚᱨᱮ ᱥᱮᱠᱮᱱᱰ ᱟᱞᱵᱟᱢ ᱫᱚ ᱦᱩᱭᱩᱜ ᱠᱟᱱᱟ ᱵᱮᱲᱟ ᱠᱩᱴᱤ ᱠᱩᱴᱤ᱾ ᱛᱷᱟᱨᱰ ᱟᱞᱵᱟᱢ ᱨᱮᱫᱚ ᱫᱤᱣᱟᱱᱟ ᱫᱤᱣᱟᱱᱟᱭᱮᱱᱟᱹᱧ, ᱡᱟᱦᱟᱸᱭ ᱟᱵᱚ ᱥᱴᱟᱭᱤᱞ ᱥᱴᱟᱨ ᱞᱤᱢᱚᱱ ᱥᱟᱞᱟᱜ ᱮ ᱠᱚᱨᱟᱣ ᱟᱠᱟᱫᱼᱟ, ᱚᱱᱟ ᱫᱚ ᱟᱹᱰᱤ ᱥᱩᱯᱟᱨ ᱦᱤᱴ ᱞᱮᱱ ᱛᱟᱦᱮᱸᱫ᱾ ᱱᱚᱣᱟ ᱵᱷᱤᱰᱤᱭᱳ ᱠᱷᱚᱱ ᱜᱮ ᱠᱤᱪᱷᱤ ᱜᱟᱱ ᱦᱚᱲ ᱠᱚ ᱪᱤᱱᱦᱟᱹᱣ ᱟᱠᱟᱫ ᱠᱤᱱ ᱛᱟᱦᱮᱸᱫ ᱟᱵᱚ ᱩᱨᱢᱤᱞᱟ ᱫᱤᱫᱤ ᱛᱤᱠᱤᱱ ᱫᱚ᱾ ᱤᱱᱟᱹ ᱯᱚᱨᱮ ᱠᱤᱱ ᱠᱚᱨᱟᱣ ᱠᱮᱜᱼᱟ ᱡᱷᱚᱛᱚ ᱠᱷᱚᱱ ᱥᱩᱯᱟᱨ ᱰᱩᱯᱟᱨ ᱟᱞᱵᱟᱢ ᱥᱤᱵᱤᱞ ᱥᱤᱵᱤᱞ ᱨᱮ ᱥᱟᱹᱜᱩᱱ ᱥᱤᱝᱜᱟᱨ ᱥᱟᱞᱟᱜ᱾ ᱚᱱᱟ ᱠᱷᱚᱱ ᱛᱟᱹᱦᱩ ᱠᱚ ᱪᱤᱱᱦᱟᱹᱣ ᱤᱫᱤ ᱠᱮᱫ ᱠᱤᱱᱟ ᱟᱵᱚ ᱩᱨᱢᱤᱞᱟ ᱫᱤᱫᱤ ᱛᱤᱠᱤᱱ ᱫᱚ᱾ ᱢᱟᱲᱟᱝ ᱫᱚ ᱩᱨᱢᱤᱞᱟ ᱫᱤᱫᱤ ᱛᱤᱠᱤᱱ ᱫᱚ ᱱᱚᱣᱟ ᱟᱞᱵᱟᱢ ᱞᱟᱭᱤᱱ ᱛᱮᱠᱤᱱ ᱦᱤᱡᱩᱜᱼᱟ ᱢᱮᱱᱛᱮ ᱩᱱᱟᱹᱜ ᱫᱚ ᱵᱟᱹᱠᱤᱱ ᱵᱷᱟᱹᱵᱤᱭᱟᱱ ᱛᱟᱦᱮᱸᱫ᱾ ᱰᱮᱱᱥ ᱫᱚ ᱠᱟᱹᱡ ᱢᱟᱲᱟᱝ ᱠᱷᱚᱱ ᱜᱮ ᱢᱚᱱᱮ ᱛᱟᱦᱮᱸ ᱠᱟᱱ ᱛᱟᱹᱠᱤᱱᱟ, ᱰᱮᱱᱥ ᱨᱮᱫᱚ ᱟᱹᱰᱤ ᱡᱳᱨ ᱜᱮᱠᱤᱱ ᱢᱚᱱᱮ ᱛᱟᱦᱮᱸᱫ᱾ ᱚᱱᱟᱛᱮ ᱰᱮᱱᱥ ᱰᱮᱱᱥ ᱛᱮ ᱴᱟᱴᱠᱟ ᱜᱮ ᱱᱚᱣᱟ ᱟᱞᱵᱟᱢ ᱞᱟᱭᱤᱱ ᱛᱮ ᱪᱤᱠᱟᱹ ᱛᱮᱠᱤᱱ ᱵᱚᱞᱚᱭᱮᱱᱟ, ᱟᱹᱠᱤᱱ ᱦᱚᱸ ᱵᱟᱹᱠᱤᱱ ᱴᱷᱤᱠᱟᱹᱦᱟᱱ ᱛᱟᱦᱮᱸᱫ᱾ ᱤᱱᱟᱹ ᱯᱚᱨᱮ ᱱᱚᱝᱠᱟ ᱟᱞᱵᱟᱢ ᱠᱚᱨᱟᱣ ᱛᱮᱠᱤᱱ ᱯᱷᱮᱢᱚᱥ ᱤᱫᱤᱭᱮᱱ ᱠᱷᱟᱱ ᱟᱫᱚ ᱱᱚᱣᱟ ᱞᱟᱭᱤᱱ ᱠᱷᱚᱱ ᱪᱷᱟᱲᱟᱜ ᱜᱮ ᱵᱟᱝ ᱥᱟᱱᱟ ᱞᱮᱫ ᱠᱤᱱᱟ᱾ ᱫᱤᱫᱤ ᱛᱤᱠᱤᱱᱟᱜ ᱯᱷᱟᱥᱴ ᱯᱷᱤᱞᱢ ᱫᱚ ᱦᱩᱭᱩᱜ ᱠᱟᱱᱟ ᱡᱚᱞᱚᱱ᱾ ᱟᱨ ᱫᱤᱫᱤ ᱛᱤᱠᱤᱱ ᱫᱚᱠᱤᱱ ᱡᱟᱶᱟᱭ ᱞᱮᱱ ᱛᱟᱦᱮᱸᱫ᱾ ᱪᱮᱫ ᱠᱚ ᱮᱴᱠᱮᱴᱚᱬᱮ ᱠᱷᱟᱹᱛᱤᱨ ᱪᱚᱝ ᱱᱩᱠᱤᱱ ᱫᱚᱠᱤᱱ ᱰᱤᱵᱳᱨᱥ ᱠᱤᱱ ᱦᱟᱛᱟᱣ ᱟᱠᱟᱫᱼᱟ᱾ ᱤᱱᱟᱹ ᱯᱚᱨᱮ ᱱᱩᱠᱤᱱᱤᱡ ᱫᱚ ᱢᱤᱫᱴᱟᱝ ᱠᱩᱲᱤ ᱜᱤᱫᱽᱨᱟᱹ ᱢᱮᱱᱟᱜ ᱟᱠᱟᱫᱮᱭᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱚᱞᱤᱵᱷᱟ᱾ ᱩᱨᱢᱤᱞᱟ ᱫᱤᱫᱤ ᱛᱤᱠᱤᱱ ᱫᱚ ᱥᱟᱱᱛᱟᱲ ᱦᱤᱨᱳ ᱞᱮᱠᱟ ᱛᱮᱫᱚ ᱞᱚᱠᱷᱚᱱ ᱫᱟ ᱟᱨ ᱞᱤᱢᱚᱱ ᱠᱤᱱ ᱠᱩᱥᱤᱭᱟᱭᱟ ᱢᱮᱱᱛᱮ ᱠᱤᱱ ᱞᱟᱹᱭ ᱦᱚᱪᱚ ᱟᱠᱟᱫᱼᱟ, ᱟᱨ ᱦᱤᱨᱳᱭᱤᱱ ᱞᱮᱠᱟ ᱛᱮᱫᱚ ᱵᱤᱨᱵᱟᱦᱟ ᱫᱤᱫᱤ ᱠᱤᱱ ᱠᱩᱥᱤᱭᱟᱭᱟ ᱢᱮᱱᱛᱮ ᱞᱟᱹᱭ ᱦᱚᱪᱚ ᱟᱠᱟᱫᱼᱟ᱾ ᱱᱚᱝᱠᱟ ᱜᱮ ᱢᱟᱲᱟᱝ ᱥᱮᱫ ᱟᱨᱦᱚᱸ ᱟᱵᱚ ᱠᱚ ᱨᱟᱹᱥᱠᱟᱹ ᱦᱚᱪᱚ ᱵᱟᱠᱷᱨᱟ ᱛᱮ ᱵᱮᱥ ᱵᱮᱥ ᱵᱷᱤᱰᱤᱭᱳ ᱟᱨ ᱵᱟᱝ ᱵᱮᱥ ᱵᱮᱥ ᱯᱷᱤᱞᱢ ᱟᱹᱜᱩ ᱠᱟᱛᱮ ᱠᱤᱱ ᱦᱤᱡᱩᱜᱼᱟ ᱢᱮᱱᱛᱮ ᱟᱵᱚᱣᱟᱜ ᱟᱸᱥ ᱢᱮᱱᱟᱜᱼᱟ᱾ ᱟᱨ ᱫᱤᱫᱤ ᱛᱤᱠᱤᱱ ᱡᱩᱫᱤ ᱚᱠᱚᱭ ᱠᱚᱯᱮ ᱠᱩᱥᱤᱭᱟᱠᱤᱱ ᱠᱟᱱᱟ, ᱛᱚᱵᱮ ᱠᱷᱟᱱ ᱞᱟᱭᱤᱠ, ᱠᱚᱢᱮᱱᱴ ᱟᱨ ᱥᱟᱵᱥᱠᱨᱟᱭᱤᱵ ᱛᱮ ᱵᱟᱲᱟᱭ ᱦᱚᱪᱚᱧ ᱛᱟᱵᱚᱱ ᱯᱮ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱜᱼᱟ᱾ ᱢᱟ ᱛᱚᱵᱮ ᱤᱧ ᱯᱟᱦᱴᱟ ᱠᱷᱚᱱ ᱞᱟᱥᱴ ᱨᱮ ᱚᱛ ᱡᱟᱯᱟᱜ ᱜᱚᱰ ᱟᱨ ᱡᱚᱦᱟᱨ᱾